ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 14/10/22 ᱢᱟᱹᱦᱤᱛ ᱥᱩᱠᱨᱵᱟᱨ ᱦᱤᱞᱳᱜ ᱪᱷᱟᱹᱛᱤᱱᱠᱤᱨᱤ ᱡᱟᱱᱟᱢ ᱠᱟᱨᱟᱢ ᱜᱟᱶᱛᱟ ᱨᱤᱱᱤᱡ ᱢᱤᱫ ᱢᱟᱨᱟᱝ ᱥᱚᱦᱮᱫ ᱢᱟᱱᱚᱛᱟᱱ ᱵᱟᱵᱩᱞᱟᱞ ᱢᱩᱨᱢᱩ ᱟᱞᱮᱭᱟᱜ ᱯᱟᱨᱜᱟᱱᱟ ᱟᱲᱟᱝ ᱠᱷᱚᱱ ᱡᱚᱠᱷᱚᱱ ᱫᱷᱚᱨᱚᱢ ᱤᱫᱤ ᱠᱟᱛᱮ ᱞᱮ ᱠᱩᱞᱤ ᱞᱮᱫᱮᱭᱟ, ᱟᱵᱚᱣᱟᱜ ᱥᱟᱱᱛᱟᱲ ᱠᱚᱣᱟᱜ ᱫᱷᱚᱨᱚᱢ ᱫᱚ ᱪᱮᱫ, ᱟᱨ ᱪᱮᱫ ᱮ ᱞᱟᱹᱭ ᱠᱮᱫᱟ, ᱠᱟᱹᱴᱤᱡ ᱵᱚᱱ ᱟᱸᱡᱚᱢ ᱜᱚᱫ ᱞᱮᱛᱟᱭ ᱜᱮ᱾ ᱠᱩᱠᱞᱤ ᱨᱮᱫᱚ ᱯᱟᱨᱜᱟᱱᱟ ᱟᱲᱟᱝ ᱪᱮᱱᱮᱞ ᱨᱮᱱ ᱰᱟᱭᱨᱮᱠᱴᱚᱨ ᱜᱮ ᱰᱟᱠᱛᱟᱨ ᱮᱢ ᱥᱚᱨᱮᱱ, ᱤᱧ ᱜᱮ᱾ ᱜᱚᱴᱟᱭᱟᱵᱚᱱ᱾ ᱦᱮᱸ᱾ ᱛᱚ ᱚᱱᱟ ᱦᱤᱥᱟᱹᱵ ᱛᱮ ᱡᱚᱠᱷᱚᱱ ᱧᱮᱞ ᱦᱩᱭᱩᱜ ᱠᱟᱱᱟ, ᱡᱚᱠᱷᱚᱱ ᱱᱩᱠᱩ ᱫᱚ ᱯᱨᱚᱛᱷᱚᱢ ᱨᱮᱜᱮ ᱛᱚ ᱚᱱᱟ ᱥᱟᱨ ᱨᱮᱭᱟᱜ ᱠᱟᱛᱷᱟ ᱦᱩᱭᱩᱜ ᱠᱟᱱᱟ ᱵᱟᱝ? ᱛᱚ ᱥᱟᱨ ᱨᱮᱭᱟᱜ ᱠᱟᱛᱷᱟ ᱜᱮ ᱡᱚᱠᱷᱚᱱ ᱠᱚ ᱥᱟᱨ ᱛᱮᱨᱟᱝ ᱠᱟᱛᱮ ᱠᱚ ᱡᱚᱠᱷᱚᱱ ᱠᱚ ᱫᱚᱦᱚ ᱞᱮᱫᱟ ᱠᱚ, ᱧᱮᱞ ᱞᱮᱫᱟ ᱠᱚ, ᱯᱟᱸᱡᱟ ᱛᱮ ᱵᱟᱝ ᱠᱚ ᱧᱟᱢ ᱞᱮᱫᱟ ᱥᱮ ᱱᱚᱝᱠᱟ ᱚᱱᱠᱟ ᱥᱟᱨ ᱠᱚ ᱧᱮᱞ ᱞᱮᱫᱟ ᱠᱚ᱾ ᱚᱱᱟ ᱫᱚ ᱥᱟᱹᱨᱤ ᱞᱟᱹᱜᱤᱫ ᱠᱚ ᱜᱚᱴᱟ ᱞᱮᱫᱟ ᱠᱚ, ᱥᱟᱹᱨᱤᱭᱟᱜ ᱥᱮ ᱮᱲᱮᱭᱟᱜ ᱠᱟᱱᱟ, ᱚᱱᱟ ᱱᱤᱭᱮ ᱥᱟᱨ ᱠᱚ ᱛᱮᱨᱟᱝ ᱞᱮᱫᱟ, ᱥᱟᱨ, ᱥᱟᱹᱨᱤ ᱥᱟᱨ᱾ ᱟᱪᱪᱷᱟ᱾ ᱟᱫᱚ ᱥᱟᱹᱨᱤ ᱥᱟᱨ ᱫᱚ ᱚᱠᱟ ᱞᱟᱹᱜᱤᱫ ᱠᱚ ᱛᱮᱨᱟᱝ ᱞᱮᱫᱟ? ᱡᱮ ᱫᱷᱚᱨᱚᱢ ᱞᱟᱹᱜᱤᱫ ᱛᱮ᱾ ᱟᱫᱚ ᱚᱱᱟ ᱦᱚᱛᱮᱡ ᱛᱮ ᱢᱤᱫ ᱯᱚᱠᱠᱷᱚ ᱫᱚ ᱯᱨᱚᱛᱷᱚᱢ ᱨᱮᱫᱚ ᱱᱚᱣᱟ ᱜᱮ ᱡᱩᱠᱛᱤ ᱥᱚᱝᱜᱚᱛᱚ ᱫᱚ ᱴᱷᱤᱠ ᱠᱟᱱ ᱡᱮ ᱥᱟᱹᱨᱤ ᱫᱚ, ᱚᱥᱳᱠᱟᱜ ᱠᱟᱛᱷᱟ ᱨᱮᱦᱚᱸ ᱟᱸᱡᱚᱢ ᱠᱟᱱᱟ ᱡᱮ ᱥᱚᱛᱭᱚᱢᱮᱵᱚ ᱡᱚᱭᱚᱛᱮ᱾ ᱥᱟᱹᱨᱤᱭᱟᱜ ᱜᱮ ᱡᱚᱭ ᱦᱩᱭᱩᱜ ᱢᱟ, ᱥᱟᱹᱨᱤᱭᱟᱜ ᱜᱮ ᱴᱷᱤᱠ ᱦᱩᱭᱩᱜ ᱢᱟ᱾ ᱛᱚ ᱟᱵᱚ ᱫᱷᱚᱨᱚᱢ ᱫᱚ ᱡᱮᱱᱚ ᱥᱟᱹᱨᱤ ᱜᱮ ᱦᱩᱭᱩᱜ ᱢᱟ᱾ ᱛᱚ ᱚᱱᱟ ᱥᱟᱹᱨᱤ ᱠᱟᱛᱷᱟ ᱢᱮᱱ ᱠᱟᱛᱮ ᱜᱮ ᱚᱱᱟ ᱥᱟᱨ ᱫᱚᱠᱚ ᱟᱲᱟᱜ ᱞᱮᱫᱟ ᱠᱚ᱾ ᱚᱱᱟ ᱫᱚ ᱥᱟᱨᱡᱚᱢ ᱨᱮ ᱡᱚᱢ, ᱥᱟᱨ ᱮ ᱡᱚᱢ ᱞᱮᱫᱟᱭ, ᱚᱱᱟ ᱵᱤᱨ ᱞᱮᱱᱟ᱾ ᱟᱪᱪᱷᱟ᱾ ᱚᱱᱟ ᱦᱚᱛᱮᱡ ᱛᱮ ᱚᱱᱟ ᱫᱟᱨᱮ ᱠᱚ ᱧᱩᱛᱩᱢ ᱞᱮᱫᱟ ᱠᱚ ᱥᱟᱨᱡᱚᱢ, ᱡᱮ ᱚᱱᱟ ᱥᱟᱨ ᱠᱟᱱᱟ ᱛᱚ᱾ ᱦᱮᱸ᱾ ᱠᱟᱨᱚᱱ ᱥᱟᱨ ᱫᱚ ᱱᱚᱝᱠᱟ ᱠᱟᱱᱟ, ᱡᱚᱠᱷᱚᱱ ᱜᱤᱫᱟᱹᱨ ᱯᱤᱫᱟᱹᱨ ᱠᱚ ᱦᱩᱭ ᱞᱮᱱᱟ, ᱯᱤᱞᱪᱩ ᱦᱟᱲᱟᱢ ᱯᱤᱞᱪᱩ ᱵᱩᱲᱦᱤ, ᱞᱤᱴᱟᱹ ᱜᱚᱸᱥᱟᱭ, ᱢᱟᱱᱮ ᱢᱟᱨᱟᱝ ᱵᱩᱨᱩ, ᱩᱱᱤ ᱜᱮ ᱯᱨᱚᱛᱷᱚᱢ ᱚᱱᱟ ᱥᱟᱨ ᱛᱮ ᱚᱱᱟ ᱤᱭᱟᱹᱛᱮ ᱜᱮᱫ ᱮ ᱮᱦᱚᱵ ᱞᱮᱫᱟᱭ᱾ ᱦᱮᱸ, ᱟᱨ ᱚᱱᱟ ᱦᱚᱛᱮᱡ ᱛᱮ ᱚᱱᱟ ᱫᱚ ᱥᱟᱨ ᱠᱚ ᱢᱮᱛᱟᱜ ᱠᱟᱱ ᱛᱟᱦᱮᱸᱱᱟ᱾ ᱟᱫᱚ ᱥᱟᱹᱨᱤ ᱨᱮᱭᱟᱜ ᱥᱟᱨ ᱜᱮ, ᱚᱱᱟ ᱥᱟᱨ ᱠᱚ ᱛᱮᱨᱟᱝ ᱞᱮᱫ ᱛᱮ, ᱚᱱᱟ ᱫᱚ ᱡᱟᱦᱟᱸ ᱫᱟᱨᱮ ᱨᱮ ᱵᱤᱫ ᱞᱮᱱᱟ, ᱚᱱᱟ ᱨᱮᱫᱚ ᱡᱚᱝ ᱫᱷᱚᱨᱟᱣ ᱞᱮᱱᱟ, ᱡᱮ ᱡᱚᱢ ᱠᱮᱫᱟᱭ ᱭᱟ᱾ ᱟᱫᱚ ᱥᱟᱨᱡᱚᱢ ᱠᱟᱛᱷᱟ ᱠᱚ ᱧᱩᱛᱩᱢᱟᱜ ᱛᱟᱦᱮᱱᱟ᱾ ᱛᱟᱦᱞᱮ ᱥᱟᱠᱟᱢ ᱦᱮᱡ, ᱫᱟᱹᱛᱟᱹᱱᱤ ᱯᱮᱴᱮᱡ, ᱵᱤᱨ ᱛᱮ ᱡᱚᱠᱷᱚᱱ ᱠᱩᱲᱤ ᱦᱚᱯᱚᱱ ᱠᱚ ᱪᱟᱞᱟᱣ ᱞᱮᱱᱟ, ᱟᱫᱚ ᱩᱱᱠᱩ ᱫᱚᱠᱚ ᱢᱮᱱᱟ, "ᱦᱮᱸ ᱱᱟ, ᱥᱟᱹᱨᱤ ᱜᱮ ᱱᱟ, ᱥᱟᱨ ᱠᱟᱱᱟ ᱱᱟ, ᱥᱟᱨ ᱱᱟ᱾" ᱛᱚ ᱪᱮᱫ ᱠᱟᱱᱟ ᱱᱟ? ᱚᱱᱟ ᱫᱚ ᱥᱟᱨ ᱱᱟ᱾ ᱛᱟᱨ ᱢᱟᱱᱮ ᱪᱮᱫ? ᱟᱵᱚᱨᱮᱱ ᱦᱚᱲ, ᱟᱵᱚᱨᱮᱱ ᱠᱚᱲᱟ ᱦᱚᱯᱚᱱ ᱡᱟᱦᱟᱸᱭ ᱠᱚ ᱯᱟᱸᱡᱟᱭᱮᱫ ᱛᱟᱦᱮᱱ, ᱚᱱᱮ ᱚᱱᱟ ᱱᱟ, ᱱᱚᱜᱼᱚᱭ ᱱᱟ ᱥᱟᱨ ᱱᱟ, ᱦᱮᱸ ᱱᱟ, ᱥᱟᱨ ᱱᱟ᱾ ᱟᱫᱚ ᱚᱱᱮ ᱚᱱᱟ ᱫᱚ ᱥᱟᱨᱱᱟ᱾ ᱟᱫᱚ ᱚᱱᱟᱛᱮ ᱱᱩᱠᱩ ᱫᱚᱠᱚ ᱢᱮᱱᱫᱟ ᱛᱟᱦᱞᱮ ᱥᱟᱹᱨᱤ ᱥᱟᱨᱱᱟ᱾ ᱠᱤᱱᱛᱩ ᱚᱱᱟ ᱫᱚ, ᱚᱱᱟ ᱞᱟᱦᱟᱨᱮ ᱠᱤᱱᱛᱩ ᱥᱟᱹᱨᱤ ᱫᱷᱚᱨᱚᱢ ᱫᱚ ᱨᱟᱠᱟᱵ ᱟᱠᱟᱱᱟ᱾ ᱠᱟᱛᱷᱟ ᱫᱚ ᱱᱚᱜᱼᱚ ᱱᱚᱣᱟ ᱠᱟᱱᱟ, ᱵᱩᱡᱽ ᱠᱮᱫᱟᱢ? ᱢᱟᱱᱮ ᱡᱩᱠᱛᱤ ᱨᱮᱫᱚ ᱵᱟᱱᱟᱨ ᱜᱮ ᱴᱷᱤᱠ ᱠᱟᱱᱟ, ᱠᱤᱱᱛᱩ ᱯᱳᱭᱞᱳ ᱫᱚ ᱦᱩᱭᱩᱜ ᱠᱟᱱᱟ ᱥᱟᱹᱨᱤ ᱨᱮᱭᱟᱜ ᱜᱮ, ᱚᱱᱟ ᱥᱟᱹᱨᱤ ᱫᱷᱚᱨᱚᱢ ᱜᱮ ᱦᱩᱭᱩᱜ ᱠᱟᱱᱟ ᱠᱟᱛᱷᱟ ᱫᱚ ᱢᱮᱱᱛᱮ᱾ ᱟᱫᱚ ᱱᱚᱣᱟ ᱫᱚ ᱤᱧᱟᱹᱜ ᱡᱩᱠᱛᱤ ᱦᱚᱸ ᱵᱟᱝ ᱠᱟᱱᱟ ᱟᱨ ᱟᱢᱟᱜ ᱡᱩᱠᱛᱤ ᱛᱮᱦᱚᱸ ᱵᱟᱝ ᱠᱟᱱᱟ, ᱮᱨᱯᱚᱨ ᱟᱢᱟᱜ ᱵᱩᱡᱽ ᱨᱮ ᱵᱩᱡᱽ ᱢᱮ᱾ ᱵᱟᱝ, ᱮᱵᱟᱨ ᱟᱢᱟᱜ ᱡᱩᱠᱛᱤ ᱦᱚᱸ ᱵᱟᱝ ᱠᱟᱱᱟ, ᱤᱧᱟᱹᱜ ᱛᱮ᱾ ᱟᱯᱮ ᱛᱟᱦᱞᱮ ᱚᱸᱰᱮ, ᱟᱯᱮ ᱫᱚ ᱚᱸᱰᱮ ᱪᱷᱟᱹᱛᱤᱱᱟᱹᱲᱤ ᱫᱚ ᱪᱮᱫ ᱯᱮ ᱯᱟᱞᱟᱣ ᱛᱟᱵᱚᱱᱟ? ᱥᱟᱹᱨᱤ ᱫᱷᱚᱨᱚᱢ ᱯᱮ ᱯᱟᱞᱟᱣᱟ ᱥᱮ ᱥᱟᱨᱱᱟ ᱫᱷᱚᱨᱚᱢ? ᱟᱞᱮᱭᱟᱜ ᱫᱚ ᱯᱟᱞᱟᱣ ᱴᱟᱞᱟᱣ ᱫᱚ ᱱᱤᱛᱚᱜ ᱫᱚ ᱪᱮᱫ ᱞᱮ ᱢᱮᱱᱟ? ᱟᱞᱮ ᱴᱷᱮᱡ ᱫᱚ ᱱᱤᱛᱚᱜ ᱫᱚ ᱥᱩᱫᱷᱩ ᱟᱞᱮ ᱢᱚᱛᱚ ᱫᱚ ᱵᱟᱝ, ᱟᱞᱮ ᱱᱚᱣᱟ ᱟᱵᱚᱣᱟᱜ ᱱᱚᱛᱮᱱᱟᱜ ᱜᱮ ᱵᱮᱥᱤᱨ ᱵᱷᱟᱜᱽ ᱜᱮ ᱡᱟᱦᱟᱸ ᱥᱚᱝᱠᱷᱟ ᱜᱚᱨᱤᱥᱴᱷᱚ ᱠᱚ ᱧᱮᱞᱚᱜ ᱠᱟᱱᱟ, ᱡᱟᱦᱟᱸ ᱠᱚ ᱧᱮᱞᱚᱜ ᱠᱟᱱᱟ, ᱱᱚᱰᱮ ᱨᱮᱱ ᱠᱤᱱᱛᱩ ᱵᱮᱥᱤᱨ ᱵᱷᱟᱜᱽ ᱜᱮ ᱱᱚᱣᱟ ᱫᱷᱟᱨᱮ ᱨᱮᱱ ᱫᱚ ᱥᱟᱹᱨᱤ ᱫᱷᱚᱨᱚᱢ ᱜᱮᱠᱚ ᱵᱮᱥᱤᱭᱟᱠᱚ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾